ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱤᱸᱜᱟᱹᱲ ᱟᱨ ᱥᱟᱹᱜᱩᱱ ᱡᱚᱦᱟᱨ᱾ ᱤᱧᱟᱹᱜ ᱢᱤᱫᱴᱮᱱ ᱱᱟᱣᱟ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ᱾ ᱛᱮᱦᱮᱧ ᱫᱚ ᱚᱱᱠᱟᱱᱟᱜ ᱫᱚ ᱪᱮᱫ ᱦᱚᱸ ᱵᱟᱝ ᱠᱟᱱᱟ, ᱢᱤᱫᱴᱮᱱ ᱜᱟᱛᱮ ᱜᱤᱫᱽᱨᱟᱹᱣᱟᱜ ᱵᱟᱨᱛᱷᱰᱮ ᱠᱟᱱᱟ᱾ ᱟᱞᱮ ᱮᱠᱮ ᱥᱮᱢ ᱵᱮᱪ ᱠᱟᱱᱟᱭ᱾ ᱛᱚ ᱞᱟᱦᱟ ᱛᱮᱫᱚ ᱟᱞᱮ ᱵᱮᱪ ᱨᱮᱱ ᱚᱱᱠᱟ ᱵᱷᱟᱵᱮ ᱵᱟᱨᱛᱷᱰᱮ ᱠᱚ ᱵᱟᱞᱮ ᱯᱟᱞᱚᱱ ᱛᱟᱠᱚ ᱛᱟᱦᱮᱸᱫ ᱞᱮ, ᱚᱠᱚᱭᱟᱜ ᱦᱚᱸ ᱢᱟᱱᱮ ᱠᱮᱠ ᱠᱚ ᱵᱟᱞᱮ ᱜᱮᱫ ᱦᱚᱪᱚ ᱠᱚ ᱛᱟᱦᱮᱸᱫ ᱞᱮ᱾ ᱛᱚ ᱡᱤᱨᱤ ᱨᱮᱭᱟᱜ ᱠᱷᱚᱱᱟᱜ ᱞᱮ ᱮᱦᱚᱵ ᱠᱟᱫᱟ᱾ ᱟᱨ ᱡᱤᱨᱤ ᱨᱮᱭᱟᱜ ᱫᱚ ᱦᱚᱴᱟᱛ ᱞᱮ ᱮᱦᱚᱵ ᱠᱟᱫᱟ, ᱱᱚᱜᱼᱚᱭ ᱛᱚᱨᱟ᱾ ᱱᱤᱭᱟᱹ ᱫᱚ ᱦᱚᱴᱟᱛ ᱞᱮ ᱮᱦᱚᱵ ᱠᱟᱫᱟᱞᱮ, ᱠᱤᱱᱛᱩ ᱡᱚᱠᱷᱚᱱ ᱞᱮ ᱮᱦᱚᱵ ᱠᱟᱫᱟ ᱛᱚ ᱯᱩᱨᱟᱹ ᱛᱚ ᱞᱟᱜᱟᱣ ᱞᱮᱭᱟ᱾ ᱟᱨ ᱚᱱᱟ ᱮᱦᱚᱵ ᱨᱮᱱ ᱫᱚ ᱤᱧ ᱠᱟᱹᱱᱟᱹᱧ, ᱚᱱᱟ ᱯᱟᱯ ᱤᱧᱤᱧ ᱤᱭᱟᱹ ᱠᱟᱫᱟ, ᱢᱟᱱᱮ ᱧᱮᱞᱚᱜ ᱠᱟᱱᱟ ᱢᱟᱥ ᱨᱮ ᱦᱮᱸᱫᱮ ᱦᱮᱸᱫᱮ ᱠᱚ ᱚᱰᱚᱠ ᱠᱟᱫᱟ, ᱩᱱᱠᱩ ᱠᱟᱹᱴᱤᱡ ᱦᱟᱛᱟᱣ᱾ ᱩᱱᱠᱩ ᱞᱮ ᱧᱮᱞᱮᱫ ᱠᱚᱣᱟ, ᱩᱱᱠᱩ ᱪᱮᱫ ᱠᱚ ᱞᱟᱹᱭᱟ, ᱦᱮᱸᱫᱮ ᱜᱮᱠᱚ ᱦᱚᱨᱚᱜ ᱠᱟᱫᱟ ᱠᱚ, ᱯᱩᱸᱰ ᱜᱮᱠᱚ ᱧᱮᱞᱚᱜ ᱠᱟᱱᱟ ᱦᱚᱲ ᱫᱚ, ᱟᱨ ᱦᱮᱸᱫᱮ ᱜᱮᱠᱚ ᱦᱚᱨᱚᱜ ᱠᱟᱫᱟ ᱠᱚ᱾ ᱛᱚ ᱡᱟᱜᱮ ᱪᱮᱫ ᱤᱧ ᱞᱟᱹᱭᱮᱫ ᱛᱟᱦᱮᱸ ᱠᱟᱱᱟ, ᱦᱮᱸ, ᱢᱟᱱᱮ ᱡᱤᱨᱤ ᱨᱮᱭᱟᱜ ᱠᱷᱚᱱᱟᱜ ᱞᱮ ᱮᱦᱚᱵ ᱠᱟᱫᱟ, ᱟᱞᱮᱨᱮᱱ ᱠᱩᱲᱤ ᱜᱤᱫᱽᱨᱟᱹ ᱠᱚᱣᱟᱜ ᱵᱟᱨᱛᱷᱰᱮ ᱚᱱᱠᱟ ᱯᱟᱞᱚᱱ ᱟᱨᱠᱤ, ᱠᱮᱠ ᱠᱚ ᱜᱮᱫ ᱦᱚᱪᱚ᱾ ᱱᱤᱭᱟᱹ ᱵᱚᱪᱷᱚᱨ ᱜᱮ, ᱦᱮᱸ, ᱱᱤᱭᱟᱹ ᱵᱚᱪᱷᱚᱨ ᱠᱷᱚᱱᱟᱜ ᱜᱮ᱾ ᱟᱨ ᱱᱤᱛᱚᱜ ᱮᱦᱚᱵ ᱠᱟᱜ ᱨᱮᱫᱚ ᱯᱩᱨᱟᱹ ᱜᱮ ᱞᱟᱜᱟᱣ ᱞᱮᱭᱟ᱾ ᱱᱩᱭ ᱢᱮᱱᱟᱭᱟ, ᱚᱢᱤᱛᱟ ᱢᱮᱱᱟᱭᱟ, ᱦᱟᱹᱱᱤ ᱢᱮᱱᱟᱭᱟ, ᱠᱚᱱᱚᱠ ᱢᱮᱱᱟᱭᱟ, ᱛᱟᱨᱯᱚᱨᱮ ᱱᱚᱣᱟ ᱫᱷᱟᱨᱮ ᱥᱟᱢᱚᱞᱤ ᱢᱮᱱᱟᱭᱟ, ᱮᱭ ᱥᱟᱢᱚᱞᱤ, ᱥᱟᱢᱚᱞᱤ ᱢᱮᱱᱟᱭᱟ, ᱛᱟᱨᱯᱚᱨᱮ ᱩᱱᱤ ᱥᱚᱧᱡᱚᱭ ᱢᱮᱱᱟᱭᱟ, ᱛᱟᱨᱯᱚᱨᱮ ᱟᱨᱚ ᱠᱚ ᱦᱤᱡᱩᱜ ᱠᱟᱱᱟ ᱠᱚ᱾ ᱟᱨ ᱵᱟᱨᱛᱷᱰᱮ ᱫᱚ ᱦᱩᱭᱩᱜ ᱠᱟᱱᱟ ᱪᱮᱫ? ᱟᱨ ᱵᱟᱨᱛᱷᱰᱮ ᱫᱚ ᱦᱩᱭᱩᱜ ᱠᱟᱱᱟ ᱢᱳᱥᱩᱢᱤᱭᱟᱜ᱾ ᱩᱱᱤ ᱫᱚ ᱮᱠᱷᱚᱱᱳ ᱟᱹᱣᱨᱤ ᱞᱮ ᱦᱚᱦᱚᱣᱟᱭᱟᱞᱮ᱾ ᱟᱨ ᱩᱱᱤ ᱦᱚᱭᱛᱳ ᱥᱮᱛᱟᱜ ᱠᱷᱚᱱᱟᱜ ᱚᱱᱠᱟ ᱵᱷᱟᱵᱮ ᱩᱱᱤ ᱥᱟᱞᱟᱜ ᱚᱱᱠᱟ ᱜᱚᱞᱯᱷᱚ ᱵᱟᱝ ᱦᱩᱭ ᱠᱟᱱᱟ᱾ ᱩᱱᱤ ᱦᱚᱭᱛᱳ ᱮᱠᱷᱚᱱᱳ ᱵᱟᱭ ᱵᱩᱡᱽ ᱠᱟᱫᱟ ᱡᱮ ᱟᱞᱮ ᱱᱚᱝᱠᱟ ᱞᱮ ᱯᱞᱮᱱ ᱠᱟᱫᱟᱞᱮ ᱵᱚᱞᱮ᱾ ᱟᱹᱰᱤ ᱪᱷᱳᱴᱳ ᱠᱚᱨᱮ ᱡᱟᱠ ᱜᱮ ᱯᱟᱞᱚᱱ ᱞᱟᱹᱜᱤᱫ ᱞᱮ ᱠᱮᱠ ᱞᱮ ᱜᱮᱫ ᱦᱚᱪᱚᱭ ᱞᱟᱹᱜᱤᱫ᱾ ᱟᱨ ᱤᱭᱟᱹ, ᱫᱮᱥᱞᱟᱭ ᱞᱮᱢᱯ? ᱤᱧ ᱫᱚ ᱵᱟᱹᱧ ᱟᱹᱜᱩ ᱠᱟᱫᱟ, ᱟᱢ ᱵᱟᱢ ᱟᱹᱜᱩ ᱠᱟᱫᱟ? ᱵᱟᱢ ᱟᱹᱜᱩ ᱠᱟᱫᱟ? ᱠᱮᱠ ᱞᱮ ᱜᱮᱫ ᱦᱚᱪᱚᱭ ᱞᱟᱹᱜᱤᱫ, ᱢᱳᱢᱵᱟᱛᱤ ᱫᱷᱚᱨᱟᱣ ᱞᱟᱹᱜᱤᱫ᱾ ᱢᱳᱢᱵᱟᱛᱤ ᱫᱚ ᱱᱚᱣᱟ ᱨᱮ ᱢᱮᱱᱟᱜᱼᱟ᱾ ᱞᱟᱭᱴᱟᱨ ᱵᱟᱵᱚᱱ ᱟᱹᱜᱩ ᱠᱟᱫᱟ? ᱦᱮᱸ, ᱢᱳᱢᱵᱟᱛᱤ᱾ ᱢᱳᱢᱵᱟᱛᱤ ᱞᱮ ᱟᱹᱜᱩ ᱠᱟᱫᱟ, ᱠᱤᱱᱛᱩ ᱫᱮᱥᱞᱟᱭ ᱩᱱᱤᱭᱟᱜ ᱫᱟᱭᱤᱛᱛᱚ ᱨᱮ ᱛᱟᱦᱮᱸ ᱠᱟᱱᱟ, ᱩᱱᱤ ᱡᱤᱨᱤ ᱨᱮᱭᱟᱜ᱾ ᱠᱤᱱᱛᱩ ᱩᱱᱤ ᱵᱟᱭ ᱟᱹᱜᱩ ᱠᱟᱫᱟ᱾ ᱦᱮᱸ ᱛᱚ, ᱵᱟᱝᱠᱷᱟᱱ ᱫᱚ ᱟᱢ ᱫᱚ ᱟᱢᱟᱜ ᱱᱤᱡᱮ, ᱦᱩᱭ, ᱚᱢᱤᱛᱟ ᱛᱟᱦᱮᱸ ᱠᱟᱱᱟ ᱫᱟᱜ ᱫᱟᱭᱤᱛᱛᱚ ᱨᱮ, ᱤᱧᱤᱧ ᱛᱟᱦᱮᱸ ᱠᱟᱱᱟ ᱠᱮᱠ ᱟᱨ ᱢᱳᱢᱵᱟᱛᱤ ᱫᱟᱭᱤᱛᱛᱚ ᱨᱮ, ᱵᱟ, ᱠᱮᱠ ᱫᱟᱭᱤᱛᱛᱚ ᱨᱮ, ᱩᱱᱤ ᱛᱟᱦᱮᱸ ᱠᱟᱱᱟᱭ ᱢᱳᱢᱵᱟᱛᱤ ᱫᱟᱭᱤᱛᱛᱚ ᱨᱮ᱾ ᱛᱚ ᱟᱹᱜᱩ ᱠᱟᱫᱟᱞᱮ, ᱟᱹᱞᱤᱧᱟᱜ ᱡᱤᱨᱤ ᱨᱮ ᱟᱭᱟᱜ ᱫᱚ ᱵᱟᱭ ᱟᱹᱜᱩ ᱠᱟᱫᱟ, ᱩᱱᱤ ᱦᱚᱸᱛᱚ ᱟᱨᱚ ᱪᱟᱞᱟᱜ ᱠᱟᱱᱟ᱾ ᱛᱚ ᱡᱟᱜᱮ ᱡᱚᱛᱚ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱛᱤᱱᱟᱹᱜ ᱞᱮ ᱤᱱᱡᱚᱭᱮᱫᱟ᱾ ᱡᱚᱛᱚ ᱦᱚᱲ ᱚᱸᱰᱮ ᱞᱮ ᱥᱮᱴᱮᱨ ᱟᱠᱟᱱᱟᱞᱮ ᱟᱨ ᱪᱮᱫ ᱠᱚ ᱞᱟᱹᱭᱟ, ᱟᱞᱮ ᱨᱮᱱ ᱵᱟᱨᱛᱷᱰᱮ ᱜᱟᱨᱞ ᱦᱤᱡᱩᱜ ᱠᱟᱱ ᱛᱟᱞᱮᱭᱟᱭ᱾ ᱟᱞᱮ ᱨᱮᱱ ᱵᱟᱨᱛᱷᱰᱮ ᱜᱟᱨᱞ ᱦᱤᱡᱩᱜ ᱠᱟᱱ ᱛᱟᱞᱮᱭᱟ, ᱩᱫᱩᱜ ᱟᱯᱮ ᱠᱟᱹᱱᱟᱹᱧ᱾ ᱯᱩᱴᱩᱠ ᱯᱩᱴᱩᱠ ᱮ ᱛᱟᱲᱟᱢ ᱟᱹᱜᱩᱭᱮᱫᱟ᱾ ᱫᱮᱠᱷᱤ᱾ একটা সমস্যা হয়েছে। Happy birthday. এই শোন না, কি হয়েছে? ওই শ্যামেলটা বলবো? একটা ছেলে কি এখানে জাস্ট এসছে, হ্যাঁ? ওই দেখ, ওই দেখ। এসে মানে কি বলবো, খুব বিরক্ত করছিল, তো আমাকে ফোন করেছে, বলছে, "তোরা তাড়াতাড়ি আয়।" আমি বলছি, "ঠিক আছে।" আর ছেলেটাকে ফোন করেছে, বলছে কি ওকে মারতে হবে, যে আমাকে খুব বিরক্ত। এই শোন না, শ্যামবাটি থেকে ফলো করে আসছে। বাবা রে, এ সত্যি। যাক গে, ঠিক আছে, একটু বসি, গল্প টল্প করি। ᱵᱟᱝ, ᱜᱟᱯᱟ ᱯᱩᱡᱟᱹ ᱵᱟᱹᱱᱩᱜᱼᱟ᱾ ᱪᱮ, ᱪᱮ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱟᱫᱚ ᱪᱮᱫ ᱟᱢ ᱫᱚ ᱵᱟᱢ ᱪᱷᱚᱵᱤᱭᱟ ᱥᱮ? ᱤᱧ ᱛᱩᱞᱟᱹᱣ ᱯᱮᱭᱟᱹᱧ ᱛᱚ᱾ ᱮᱭ᱾ ᱢᱟᱥᱮ᱾ ᱮ, ᱱᱚᱰᱮ ᱪᱮᱫ ᱯᱨᱳᱜᱨᱟᱢ ᱢᱮᱱᱟᱜᱼᱟ ᱱᱚᱰᱮ? ᱯᱷᱳᱱ ᱪᱟᱵᱟ ᱠᱟᱛᱮ᱾ ᱦᱟᱱᱮ ᱦᱟᱱᱮ ᱠᱮᱢᱮᱨᱟᱢᱮᱱ ᱯᱷᱳᱱ, ᱮᱭ᱾ Happy birthday to you. Happy birthday to you. মৌসুম। ᱟᱢ ᱜᱮ ᱛᱚ ᱱᱚᱰᱮᱢ ᱞᱟᱹᱭ ᱠᱮᱫᱟ᱾ আচ্ছা, কম কম দেবো, কম কম দিচ্ছি। Advance, advance. ᱚᱸᱰᱮ ᱠᱷᱚᱱᱟᱜ ᱞᱮ ᱥᱚᱨᱦᱟᱭ ᱦᱮᱡ ᱮᱱᱟ᱾ ᱫᱟᱠᱟ, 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 ᱫᱟᱠᱟ᱾ ᱦᱮᱸ, ᱢᱩ᱾ ᱵᱟᱦ, ᱪᱮᱫ ᱨᱟᱹᱥᱠᱟᱹ ᱡᱤᱣᱤ ᱨᱮ ᱛᱟᱭ᱾ ᱱᱤᱛᱚᱜ ᱫᱚ ᱠᱮᱠ ᱵᱷᱟᱜᱽ ᱵᱟᱴᱟ ᱪᱟᱞᱟᱜ ᱠᱟᱱᱟ᱾ ᱵᱷᱟᱜᱽ ᱵᱟᱴᱟ ᱪᱟᱞᱟᱜ ᱠᱟᱱᱟ᱾ ᱜᱮᱫ ᱫᱟᱠᱚ᱾ ᱵᱟᱨ ᱦᱚᱲ ᱛᱮᱠᱤᱱ ᱤᱫᱤ ᱠᱟᱫᱮᱭᱟ ᱠᱤᱱ᱾ ᱚᱠᱚᱭᱟᱜ ᱫᱚᱭ ᱡᱚᱢᱟ? ᱮ ᱵᱟ, ᱟᱢᱟᱠᱮᱣ ᱠᱷᱟᱣᱟ ᱮᱠᱴᱩ ᱮᱠᱴᱩ᱾ ᱮᱜᱳ, ᱟᱹᱰᱤ ᱰᱷᱮᱨ ᱜᱮᱭᱟᱭ᱾ কি দুষ্টু না, চুলটা এমনি করে দে। কি দুষ্টু। ওই তাহলে আᱞᱮ ᱵᱟᱨᱛᱷᱰᱮ ᱜᱟᱨᱞ᱾ ᱵᱟᱵᱟ, ᱡᱚᱢ ᱠᱷᱚᱱᱟᱜ ᱚᱡᱚᱜ ᱢᱮ᱾ ᱢᱮᱠᱟᱯ টা হয়ে গেছে, অ্যাডভান্স হ্যাপি হোলি। ᱚᱵᱚᱥᱛᱟ ᱠᱟᱹᱦᱤᱞᱚᱜ ᱠᱟᱱᱟ᱾ ᱮᱢᱚᱱ ᱮᱫᱚ ᱯᱟᱹᱣᱨᱟᱹ ᱧᱩ ᱦᱚᱲ ᱞᱮᱠᱟ ᱥᱮ ᱵᱟᱢ ᱧᱟᱢ ᱠᱟᱜ ᱞᱮᱠᱟ ᱮᱢᱚᱜ ᱠᱟᱱᱟᱢ ᱥᱮ ᱟᱢ ᱦᱚᱸ ᱵᱟᱝ? ᱛᱚ ᱡᱚᱢ ᱠᱷᱚᱱᱟᱜ ᱡᱟᱹᱥᱛᱤ ᱞᱮ ᱚᱡᱚᱜ ᱡᱚᱝ ᱠᱟᱱᱟᱞᱮ᱾ ᱟᱨ ᱱᱩᱭ ᱥᱟᱫᱷᱤᱱ ᱫᱚ ᱯᱩᱨᱟᱹ ᱱᱩᱭ ᱦᱚᱸᱭ ᱵᱷᱩᱛ ᱠᱟᱱᱟ᱾ ᱱᱚᱰᱮ ᱥᱟᱜᱮᱱ ᱦᱚᱸ, ᱩᱱᱤ ᱦᱚᱸ, ᱟᱨ ᱦᱟᱹᱱᱤ ᱟᱞᱮᱨᱮᱱ ᱵᱟᱨᱛᱷᱰᱮ ᱜᱟᱨᱞ᱾ ᱤᱧ ᱜᱮ ᱠᱟᱱᱟ, ᱦᱮᱡ ᱠᱟᱱᱟ᱾ ᱛᱤᱱᱟᱹᱜ ᱫᱩᱞᱟᱹᱲ ᱟᱛᱮ᱾ ᱡᱚᱢ ᱜᱮ ᱱᱟᱜ᱾ ᱯᱩᱨᱟᱹ ᱢᱟᱠᱷᱤᱭᱟᱹ ᱫᱚ᱾ ভালো লাগছে আমাকে। হেভি লাগছে। সমান করে দাও, সমান করে দাও। ᱛᱚ ᱞᱟᱹᱭ ᱵᱚᱞᱮ ᱤᱧ ᱱᱤᱡᱮᱛᱮ ᱱᱤᱡᱮᱛᱮᱧ ᱚᱡᱚᱜ ᱦᱚᱪᱚᱭᱮᱱᱟ᱾ ᱢᱟᱱᱮ ᱤᱧ ᱵᱟᱠᱚ ᱦᱚᱦᱚ ᱠᱟᱫᱤᱧ ᱛᱟᱦᱮᱸᱫ ᱡᱮ ᱤᱧ ᱵᱟᱠᱚ ᱚᱡᱚᱜ ᱠᱟᱫᱤᱧᱟ᱾ ᱤᱧ ᱵᱟᱝ ᱮᱢ ᱠᱟᱫᱤᱧᱟ ᱠᱮᱠ᱾ ᱵᱟᱝ, ᱤᱧ ᱵᱟᱝ, ᱵᱤᱥᱥᱟᱥ ᱵᱟᱹᱱᱩᱜᱼᱟ ᱱᱟ᱾ ᱩᱱᱤ ᱥᱚᱵ ᱥᱚᱢᱚᱭ ᱤᱧ ᱪᱮᱛᱟᱱ ᱚᱵᱤᱥᱥᱟᱥ ᱛᱟᱦᱮᱸ᱾ ᱟᱭᱳ ᱦᱚᱲ᱾ ᱟᱭᱳ ᱦᱚᱲ ᱫᱚ ᱵᱟᱝ, ᱠᱩᱲᱤ ᱦᱚᱲ ᱠᱟᱱᱟ᱾ ᱱᱚᱜᱼᱚᱭ ᱡᱮᱨᱤᱨ ᱟᱨ ᱥᱚᱧᱡᱚᱭ ᱫᱚᱠᱤᱱ ᱫᱷᱩᱨᱟᱹᱣ ᱠᱟᱱᱟ ᱯᱩᱨᱟᱹ ᱯᱚᱨᱤᱥᱠᱟᱨ, ᱯᱚᱨᱤᱥᱠᱟᱨ ᱯᱚᱨᱤᱪᱪᱷᱚᱱᱱᱚ᱾ ᱥᱚᱪᱪᱷᱚ ᱚᱵᱷᱤᱡᱟᱱ᱾ ᱥᱮᱴᱤᱝ ᱠᱟᱫᱟ᱾ ᱠᱮᱢᱮᱨᱟ ᱥᱮᱴᱤᱝ ᱠᱟᱱᱟ᱾ ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ, ᱪᱩᱯᱪᱟᱯ ᱫᱩᱲᱩᱵ ᱯᱮ ᱡᱚᱛᱚ᱾ ᱚᱸᱰᱮ ᱫᱩᱲᱩᱵ ᱯᱮ᱾ ᱢᱟᱥᱮ ᱛᱩᱭ ᱚᱠᱷᱟᱱᱮ ᱵᱚᱥ, ᱳᱫᱤᱠᱮ, ᱳᱫᱤᱠᱮ ᱢᱩᱠᱷ ᱠᱚᱨᱚ, ᱳᱫᱤᱠᱮ ᱢᱩᱠᱷ ᱠᱚᱨᱚ᱾ ᱱᱚᱜᱼᱚᱭ ᱱᱤᱛᱚᱜ ᱫᱚᱧ ᱥᱟᱯᱷᱟᱭᱮᱱᱟ ᱟᱨ ᱟᱹᱰᱤ ᱪᱮᱦᱨᱟ ᱧᱮᱞᱚᱜ ᱠᱟᱱᱟ᱾ ᱥᱟᱫᱷᱤᱱᱟᱜ ᱨᱩᱢᱟᱞ ᱩᱱᱤ ᱮᱢ ᱠᱟᱫᱤᱧᱟᱭ, ᱚᱱᱟ ᱛᱮᱠᱚ ᱡᱚᱜ ᱠᱟᱜ ᱞᱮᱭᱟ ᱡᱚᱛᱚ ᱦᱚᱲ, ᱱᱚᱣᱟᱛᱮ ᱱᱚᱜᱼᱚᱭ ᱡᱚᱛᱚ᱾ ᱢᱤᱫᱚᱜ ᱠᱟᱱᱟᱭ᱾ ᱱᱩᱭ ᱫᱚ ᱚᱥᱚᱦᱟᱭ ᱜᱤᱫᱽᱨᱟᱹ ᱠᱟᱱ ᱛᱟᱞᱮᱭᱟᱭ, ᱵᱟᱭ ᱧᱟᱢ ᱮᱫᱟ ᱡᱚᱫ ᱡᱤᱱᱤᱥ᱾ ᱤᱧ ᱡᱚᱠᱷᱚᱱᱤᱧ ᱡᱚᱫ ᱠᱮᱫᱟ ᱛᱚᱠᱷᱚᱱ ᱫᱚ ᱵᱟᱭ ᱞᱟᱹᱭ ᱞᱮᱫᱟ ᱪᱮᱫ ᱦᱚᱸ᱾ ᱦᱮᱸ, ᱡᱚᱛᱚ, ᱟᱡ ᱛᱮ ᱡᱚᱫ ᱦᱚᱪᱚᱣᱟᱭ ᱢᱮ᱾ ᱵᱟᱝ, ᱡᱚᱛᱚ ᱯᱮ ᱡᱚᱫ ᱥᱟᱯᱷᱟᱭᱮᱱᱟ, ᱩᱱᱤ ᱫᱚ ᱵᱟᱭ ᱡᱚᱴᱮᱫ ᱦᱚᱪᱚ᱾ ᱵᱩᱡᱽ, ᱩᱱᱤ ᱫᱚ᱾ ᱚᱱᱟ ᱫᱚ ᱵᱟᱝ, ᱤᱧ ᱫᱚ ᱵᱩᱡᱷᱟᱹᱣ ᱠᱤᱫᱟᱹᱧ, ᱡᱚᱛᱚ ᱦᱚᱲ ᱠᱚ ᱫᱟᱹᱲ ᱟᱹᱜᱩᱭᱮᱫᱟ, ᱢᱮᱱᱫᱟ ᱠᱚ, "ᱢᱟ ᱡᱚᱫ ᱠᱟᱹᱧ ᱢᱮ", ᱱᱩᱭ ᱫᱚ ᱠᱷᱟᱹᱞᱤ ᱥᱚᱨᱦᱟᱜ ᱠᱟᱱᱟᱭ᱾ ᱱᱤᱛᱚᱜ ᱵᱚᱱ ᱱᱚᱰᱮ ᱵᱚᱱ ᱠᱟᱹᱡ ᱡᱟᱭᱜᱟ ᱵᱚᱱ ᱟᱲᱟᱜ ᱞᱮᱜᱮ, ᱵᱟᱝᱠᱷᱟᱱ ᱫᱚ ᱩᱱᱠᱩ ᱛᱚ ᱡᱟᱠ ᱜᱮ, ᱟᱞᱮ ᱵᱟᱨᱛᱷᱰᱮ ᱜᱟᱨᱞ ᱫᱚ ᱱᱚᱜᱼᱚᱭ ᱦᱩᱛᱩᱢᱚᱜ ᱠᱟᱱ ᱛᱟᱞᱮᱭᱟᱭ᱾ ᱚᱱᱟ ᱤᱭᱟᱹ ᱪᱚ᱾ ᱛᱚ ᱟᱫᱚ ᱚᱠᱟ ᱨᱮᱵᱚᱱ ᱪᱟᱞᱟᱜᱼᱟ? ᱦᱟᱱᱟᱴᱟᱜ ᱨᱟᱥᱛᱟ ᱨᱮ ᱪᱚ᱾ ᱦᱟᱱᱟ ᱫᱷᱟᱨᱮ ᱱᱟᱜ᱾ ᱚᱠᱟ ᱵᱚᱱ ᱫᱟᱬᱟᱱᱟ? ᱳ, ᱫᱟᱬᱟ ᱫᱚ ᱵᱟᱝ, ᱚᱸᱰᱮᱱᱟᱜ ᱦᱟᱱᱟᱴᱟᱜ, ᱱᱚᱰᱮ, ᱦᱟᱸᱰᱮ ᱚᱸᱰᱮ ᱯᱟᱲᱦᱟᱜ ᱠᱟᱱᱟ ᱠᱚ ᱚᱸᱰᱮ, ᱛᱚ ᱚᱱᱮ ᱚᱸᱰᱮ ᱪᱮᱛᱟᱱ ᱨᱮᱠᱚ ᱫᱩᱲᱩᱵ ᱠᱟᱱᱟ ᱯᱟᱲᱦᱟᱜ᱾ ᱛᱚ ᱚᱱᱟ ᱜᱮᱞᱮ ᱞᱟᱹᱭᱫᱟ᱾ ᱚᱠᱚᱭ ᱪᱮᱫ ᱠᱚ ᱢᱮᱱᱟ ᱥᱟᱵ ᱛᱟᱯᱮ? ᱚᱱᱟ ᱛᱤᱱᱟᱹᱜ ᱜᱷᱟᱹᱲᱤᱡ ᱱᱚᱸᱰᱮ ᱞᱮ ᱠᱟᱹᱣᱢᱟᱹ ᱞᱮᱠᱟ ᱰᱤᱥᱴᱟᱵᱚᱜ ᱠᱟᱱᱟ, ᱚᱱᱟ ᱛᱮ ᱞᱟᱹᱭᱫᱟ ᱠᱟᱹᱴᱤᱡ ᱵᱚᱱ ᱥᱚᱨᱟᱜ ᱟᱵᱚᱱ, ᱠᱟᱨᱚᱱ ᱜᱟᱛᱮᱜ ᱛᱚ ᱟᱞᱮ ᱫᱚ ᱱᱤᱛᱚᱜ ᱛᱤᱱ ᱜᱷᱟᱹᱲᱤᱡ ᱦᱟᱸᱜ ᱞᱮ ᱠᱟᱹᱣᱢᱟᱹᱣᱟ, ᱠᱳᱱᱳ ᱴᱷᱤᱠ ᱵᱟᱹᱱᱩᱜ ᱛᱟᱞᱮᱭᱟ᱾ ᱛᱚ ᱡᱟᱠ ᱜᱮ, ᱡᱚᱛᱚ ᱠᱚ ᱛᱟᱲᱟᱢ ᱟᱠᱟᱫᱟ ᱟᱨ ᱤᱧ ᱫᱚ ᱛᱟᱭᱚᱢ ᱛᱟᱭᱚᱢ ᱛᱤᱧ, ᱢᱟᱱᱮ ᱞᱟᱦᱟ ᱞᱟᱦᱟ ᱛᱤᱧ ᱪᱟᱞᱟᱜ ᱠᱟᱱᱟ᱾ ᱦᱚᱨ ᱩᱫᱩᱜ ᱨᱮ ᱥᱩᱛᱩᱜ ᱟᱹᱭᱩᱨ ᱟᱠᱟᱫ ᱠᱚᱣᱟᱧ᱾ ᱟᱹᱭᱩᱨ ᱥᱮ ᱥᱩᱛᱩᱜ ᱠᱚ ᱞᱟᱹᱭᱟ? ᱪᱤᱠᱟᱹ ᱟᱠᱟᱫ ᱯᱮᱭᱟᱹᱧ? ᱟᱹᱭᱩᱨ᱾ ᱤᱧᱤᱧ ᱟᱹᱭᱩᱨ ᱟᱠᱟᱫ ᱠᱚᱣᱟ᱾ ᱟᱨ ᱩᱱᱤ ᱫᱚᱢᱮ ᱛᱮᱦᱮᱧ ᱫᱚ ᱞᱟᱹᱭᱫᱟ, "ᱢᱟᱥᱮ ᱵᱷᱤᱰᱤᱭᱳᱭ ᱢᱮ, ᱢᱟᱥᱮ ᱵᱷᱤᱰᱤᱭᱳᱭ ᱢᱮ᱾" ᱩᱱᱠᱩ ᱛᱚᱨᱟ ᱞᱟᱭᱤᱱ ᱠᱟᱫᱟᱞᱮ᱾ ᱟᱨ ᱛᱮᱦᱮᱧ ᱤᱧ ᱟᱹᱰᱤ ᱨᱟᱹᱥᱠᱟᱹᱧ ᱟᱹᱭᱠᱟᱹᱣ ᱮᱫᱟ ᱱᱤᱭᱟᱹ ᱠᱷᱟᱹᱛᱤᱨ ᱠᱤ ᱱᱚᱣᱟ ᱢᱟᱱᱮ ᱯᱷᱟᱥᱴ ᱴᱟᱭᱤᱢ ᱯᱩᱨᱟᱹ ᱟᱞᱮ ᱡᱚᱛᱚ ᱦᱚᱲ ᱢᱮᱱᱟᱜ ᱞᱮᱭᱟ, ᱡᱚᱛᱚ ᱦᱚᱲ ᱫᱚ ᱵᱟᱝ, ᱢᱟᱱᱮ ᱟᱞᱮ ᱵᱮᱪ ᱨᱮᱱ ᱯᱨᱟᱭ ᱜᱮ ᱢᱮᱱᱟᱜ ᱞᱮᱭᱟ ᱛᱮᱦᱮᱧ ᱜᱮ᱾ ᱛᱚ ᱡᱟᱭᱜᱟ ᱨᱮᱞᱮ ᱦᱮᱡ ᱮᱱᱟ, ᱱᱚᱜᱼᱚᱭ ᱚᱸᱰᱮ ᱢᱤᱫᱴᱟᱝ, ᱚᱸᱰᱮ ᱫᱩᱲᱩᱵ ᱴᱷᱟᱹᱭ ᱢᱮᱱᱟᱜᱼᱟ, ᱱᱚᱜᱼᱚᱭ ᱢᱤᱫᱴᱟᱝ ᱜᱟᱪᱷᱮᱨ ᱜᱩᱲᱤ ᱢᱮᱱᱟᱜᱼᱟ, ᱚᱸᱰᱮ ᱞᱮ ᱦᱮᱡ ᱮᱱᱟ᱾ ᱛᱚ ᱴᱷᱤᱠ ᱜᱮᱭᱟ, ᱢᱳᱥᱩᱢᱤ, এসো একটু, তোমার সাথে কথা বলি। ওই তাহলে আর বার্থডে গার্ল, ᱞᱟᱹᱭ ᱢᱮ ᱡᱟᱦᱟᱱᱟᱜ, বলো কিছু। খুব ভালো লাগছে, সারপ্রাইজ বার্থডে হলো। তুমি হঠাৎ করে আমি ভাবিনি। সত্যি কথা বলো। সত্যি বলছি, আমি বললাম যে সবাই আসছে গল্প করবো, মানে ভাবিনি যে এইরকম সেলিব্রেশন হবে সত্যি। ᱦᱟᱹᱱᱤᱭᱟ ᱵᱟᱭ ᱵᱟᱲᱟᱭ আমি ঘুমাচ্ছিলাম, হঠাৎ করে তুমি শ্যামলের প্রবলেমটা তুমি শুতে শুতে ভেবেছো। বকুল খাবি? ᱢᱳᱥᱩᱢᱤ ᱠᱟᱹᱴᱤᱡ ᱥᱟᱱᱛᱟᱲ ᱛᱮ ᱨᱚᱲ ᱠᱟᱜ ᱢᱮ᱾ ᱡᱚᱦᱟᱨ ᱜᱮ ᱥᱟᱱᱟᱢ ᱠᱚ ᱵᱚᱞ᱾ ᱦᱮᱸ, ᱥᱟᱱᱟᱢ ᱠᱚᱜᱮ ᱡᱚᱦᱟᱨ᱾ ᱟᱪᱪᱷᱟ, কেমন লাগলো? ᱟᱹᱰᱤ ᱟᱹᱰᱤ ᱢᱚᱡᱽ᱾ ᱢᱚᱡᱽ᱾ ᱟᱹᱰᱤ ᱟᱹᱰᱤ ᱢᱚᱡᱽ᱾ ᱟᱨ ᱡᱟᱦᱟᱱᱟᱜ ᱟᱢᱟᱜ ᱢᱚᱱᱮ ᱨᱮᱱᱟᱜ ᱠᱟᱛᱷᱟ? ᱟᱯᱮ ᱠᱚ ᱟᱹᱰᱤ ᱟᱹᱰᱤ ᱟᱭᱢᱟ ᱥᱟᱨᱦᱟᱣ᱾ ᱢᱟ ᱟᱹᱰᱤ ᱟᱹᱰᱤ ᱟᱭᱢᱟ ᱥᱟᱨᱦᱟᱣ᱾ ᱦᱮᱸ᱾ ᱟᱹᱰᱤ ᱟᱹᱰᱤ ᱟᱭᱢᱟ ᱥᱟᱨᱦᱟᱣ᱾ ᱚᱠᱚᱭ ᱠᱚ, ᱱᱩᱝᱠᱩ ᱥᱮ ᱟᱞᱮ? ᱡᱚᱛᱚ ᱦᱚᱲ, ᱡᱚᱛᱚ ᱦᱚᱲ᱾ ᱟᱪᱪᱷᱟ, ᱥᱤᱠᱷᱮ ᱜᱮᱪᱷᱮ, ᱥᱮᱬᱟ ᱠᱮᱫᱟᱭ ᱠᱩᱲᱤ ᱜᱤᱫᱟᱹᱨ ᱫᱚ᱾ ᱛᱚ ᱴᱷᱤᱠ ᱜᱮᱭᱟ ᱛᱟᱦᱞᱮ, ᱱᱤᱛᱚᱜ ᱫᱚ ᱟᱫᱚ ᱪᱮᱫ ᱦᱚᱸ ᱵᱟᱞᱮ ᱪᱤᱠᱟᱹᱭᱟ, ᱠᱟᱹᱴᱤᱡ ᱡᱟᱹᱱᱤᱡ ᱞᱮ ᱮᱱᱮᱡ ᱵᱟᱲᱟᱭᱟᱞᱮ ᱢᱤᱫ ᱫᱷᱟᱣ, ᱢᱤᱫ ᱟᱠᱷᱲᱟ᱾ ᱪᱷᱚᱵᱤ ᱠᱚ ᱛᱩᱞᱟᱹᱜ ᱠᱟᱱᱟ ᱠᱚ ᱵᱟᱨᱛᱷᱰᱮ ᱜᱟᱨᱞ ᱵᱟᱹᱜᱤ ᱠᱟᱛᱮ, ᱵᱟᱨᱛᱷᱰᱮ ᱜᱟᱨᱞ ᱫᱚ ᱥᱟᱭᱠᱮᱞ, ᱦᱚᱲᱟᱜ ᱥᱟᱭᱠᱮᱞ ᱠᱚ ᱵᱟᱜᱟᱣ ᱵᱟᱲᱟᱭᱮᱫ ᱛᱟᱠᱚᱣᱟ᱾ ᱩᱱᱠᱩ ᱤᱭᱟᱹ ᱨᱮ ᱚᱸᱰᱮ ᱥᱚᱢᱟᱡᱽ ᱮ ᱥᱩᱥᱟᱹᱨ ᱮᱫᱟ ᱱᱩᱭ ᱫᱚ, ᱥᱚᱢᱟᱡᱽ ᱥᱩᱥᱟᱹᱨ᱾ ᱱᱩᱭ ᱫᱚ ᱠᱮᱢᱮᱨᱟᱢᱮᱱ᱾ ᱟᱨ ᱩᱱᱤ ᱫᱚ ᱯᱩᱨᱟᱹ ᱵᱮᱥᱛᱚ᱾ ᱚᱠᱚᱭ ᱥᱟᱞᱟᱜ ᱜᱚᱞᱯᱚᱭᱮᱫᱟ? ᱥᱟᱜᱮᱱ? ᱜᱟᱨᱞᱯᱷᱨᱮᱱᱰ? ᱵᱟᱝ᱾ ᱚᱠᱚᱭ? ᱫᱮᱥᱮ ᱠᱟᱹᱴᱤᱡ ᱧᱮᱞᱟ᱾ ᱫᱮᱠᱷᱤ ᱛᱷᱚᱲᱟ᱾ ᱡᱮᱭ ᱥᱟᱵ ᱦᱚᱪᱚᱭᱮᱱᱟ ᱚᱢᱱᱤ ᱠᱟᱴᱟᱣ᱾ ᱱᱚᱝᱠᱟ᱾ ᱚ, ᱵᱟᱭ ᱠᱟᱴᱟᱣ ᱠᱟᱫᱟ᱾ ᱚ, ᱧᱮᱞ ᱫᱚᱦᱚ ᱠᱟᱭ ᱯᱮ᱾ ᱵᱟᱝ ᱞᱟᱜᱟᱜᱼᱟ ᱵᱟᱹᱦᱩ, ᱧᱟᱢ ᱠᱟᱫᱮᱭᱟᱭ ᱱᱩᱭ ᱫᱚ᱾ সিরিয়াসলি, মন খারাপ করো না। প্রীতিকে বলেছিলাম, প্রীতি বলছে একটা প্রবলেমে আটকে গেছি, তাই আসলাম। ᱟᱨ ᱱᱚᱜᱼᱚᱭ ᱱᱚᱰᱮ ᱪᱷᱚᱵᱤ ᱠᱚ ᱛᱩᱞᱟᱹᱜ ᱠᱟᱱ ᱛᱟᱦᱮᱸᱫ᱾ ᱳ ᱵᱷᱟᱭ᱾ ᱛᱚ ᱟᱭᱢᱟ ᱠᱟᱹᱢᱤ ᱞᱮ ᱠᱟᱹᱢᱤ ᱠᱮᱫᱟᱞᱮ, ᱟᱹᱰᱤ ᱜᱟᱱ ᱨᱤᱞᱥ ᱠᱚᱨᱮ ᱠᱚᱨᱟᱣ ᱠᱮᱫᱟᱞᱮ᱾ ᱟᱨ ᱱᱚᱣᱟ ᱫᱚ ᱟᱞᱮ ᱦᱚᱸ ᱚᱱᱠᱟ ᱜᱟᱛᱮ ᱮᱱᱛᱮ ᱡᱚᱛᱚ ᱦᱚᱲ, ᱱᱚᱣᱟ ᱯᱳᱭᱞᱳ ᱵᱟᱨ ᱠᱟᱱ ᱛᱟᱞᱮᱭᱟ᱾ ᱛᱚ ᱡᱟᱠ ᱜᱮ, ᱱᱤᱛᱚᱜ ᱫᱚ ᱟᱫᱚ ᱚᱲᱟᱜ ᱪᱟᱞᱟᱣ᱾ ᱟᱨ ᱩᱱᱤ ᱢᱤᱫ ᱦᱚᱲ ᱫᱚᱭ ᱫᱟᱹᱲ ᱠᱟᱱ ᱛᱟᱞᱮᱭᱟ, ᱵᱷᱩᱞ ᱵᱷᱟᱞ ᱪᱮᱫ ᱠᱚᱪᱚᱭ ᱯᱟᱲᱦᱟᱜ ᱠᱟᱱ ᱛᱟᱞᱮᱭᱟ ᱚᱱᱟ ᱦᱚᱛᱮᱡ ᱛᱮ᱾ ᱟᱨ ᱚᱲᱟᱜ ᱫᱷᱟᱨᱮ ᱠᱚ ᱛᱤᱸᱜᱩ ᱠᱟᱱᱟ ᱡᱚᱛᱚ᱾ ᱟᱫᱚ ᱨᱩᱢ ᱪᱟᱞᱟᱜ ᱦᱩᱭᱩᱜᱼᱟ, ᱠᱟᱨᱚᱱ ᱢᱮᱫᱦᱟ ᱠᱚ ᱴᱷᱤᱠ ᱴᱷᱟᱠ ᱵᱟᱝ ᱟᱹᱭᱠᱟᱹᱜ ᱠᱟᱱᱟ᱾ ᱟᱨ ᱫᱷᱤᱨᱮ ᱫᱷᱤᱨᱮ ᱟᱢ ᱪᱷᱟᱲᱟ ᱤᱧ ᱨᱮᱱ ᱚᱠᱚᱭ ᱵᱟᱠᱚ ᱨᱚᱲ ᱛᱤᱧᱟᱹ ᱠᱚ᱾ ᱥᱟᱵᱥᱠᱨᱟᱭᱤᱵ ᱟᱛᱟᱭ ᱯᱮ᱾ ᱥᱟᱵᱥᱠᱨᱟᱭᱤᱵ ᱟᱛᱟᱭ ᱯᱮ᱾ ᱥᱟᱵᱥᱠᱨᱟᱭᱤᱵ ᱠᱟᱹᱛᱤᱧ ᱯᱮ᱾ ᱟᱨ ᱚᱱᱟ ᱜᱷᱟᱱᱴᱤ ᱵᱮᱞ ᱟᱭᱠᱚᱱ ᱫᱟᱵᱟᱣ ᱠᱟᱛᱟᱭ ᱯᱮ᱾ ᱵᱟ, ᱜᱷᱟᱱᱴᱤ᱾ ᱪᱮᱠᱟ? ᱟᱪᱪᱷᱟ᱾ ᱛᱚ ᱴᱷᱤᱠ ᱜᱮᱭᱟ, ᱛᱟᱦᱞᱮ ᱪᱚᱞᱚ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱛᱮᱦᱮᱧ ᱫᱚ ᱵᱟᱨᱛᱷᱰᱮ, ᱢᱟᱱᱮ ᱛᱮᱦᱮᱧ ᱫᱚ ᱡᱚᱢ ᱞᱮ ᱪᱟᱞᱟᱜ ᱠᱟᱱᱟᱞᱮ᱾ ᱢᱤᱫ ᱫᱤᱱᱚᱜ, ᱥᱮᱫᱤᱱ ᱱᱚᱣᱟ ᱞᱟᱦᱟ ᱨᱮᱱᱟᱜ ᱤᱭᱟᱹ ᱨᱮᱯᱮ ᱧᱮᱞ ᱠᱮᱫᱟ ᱡᱮ, ᱢᱟᱱᱮ ᱵᱟᱨᱛᱷᱰᱮ ᱯᱟᱞᱚᱱ ᱠᱮᱫᱟᱞᱮ᱾ ᱟᱨ ᱛᱮᱦᱮᱧ ᱫᱚ ᱡᱚᱢ ᱞᱮ ᱪᱟᱞᱟᱜ ᱠᱟᱱᱟ, ᱠᱟᱨᱚᱱ ᱟᱞᱮ ᱛᱮᱦᱮᱧ ᱮᱠᱡᱟᱢ ᱛᱟᱦᱮᱸ ᱠᱟᱱ ᱛᱟᱞᱮᱭᱟ, ᱚᱱᱟ ᱦᱚᱛᱮᱡ ᱛᱮ ᱦᱚᱞᱟ ᱫᱚ, ᱥᱚᱨᱤ, ᱮᱱᱦᱤᱞᱳᱜ, ᱦᱚᱞᱟ ᱫᱚ ᱵᱟᱝᱟ, ᱢᱟᱦᱫᱮᱨᱚᱜ ᱫᱚ ᱥᱩᱫᱷᱩ ᱠᱮᱠ ᱛᱮᱫ ᱞᱮ ᱜᱮᱫ ᱦᱚᱪᱚ ᱠᱟᱫᱮᱭᱟ᱾ ᱛᱮᱦᱮᱧ ᱡᱚᱢ ᱚᱱᱟᱛᱮ ᱦᱚᱦᱚᱣᱟᱫ ᱞᱮᱭᱟᱭ᱾ ᱟᱨ ᱟᱞᱮ ᱯᱚᱨᱤᱠᱠᱷᱟ ᱪᱟᱞᱟᱜ ᱠᱟᱱ ᱛᱟᱞᱮᱭᱟ᱾ ᱛᱚ ᱴᱷᱤᱠ ᱜᱮᱭᱟ, ᱪᱮᱫ ᱡᱚᱢ ᱦᱚᱪᱚᱭᱮᱫ ᱞᱮᱭᱟ ᱵᱟᱹᱧ ᱵᱟᱲᱟᱭᱟ᱾ ᱟᱨ ᱢᱤᱫᱴᱮᱱ ᱠᱟᱛᱷᱟ, ᱤᱧ ᱫᱚ ᱠᱟᱹᱴᱤᱡ ᱚᱥᱩᱥᱛᱷᱚ ᱧᱚᱜ ᱜᱤᱭᱟᱹᱧ᱾ ᱚᱥᱩᱥᱛᱷᱚ ᱵᱚᱞᱛᱮ ᱦᱚᱞᱟ ᱥᱮᱱᱥᱞᱮᱥ ᱠᱟᱛᱮ ᱤᱧ ᱧᱩᱨᱦᱩ ᱟᱠᱟᱱ ᱛᱟᱦᱮᱸᱜ ᱤᱧ᱾ ᱢᱟᱱᱮ ᱦᱚᱞᱟ ᱥᱚᱨᱚᱥᱚᱛᱤ ᱯᱩᱡᱟᱹ ᱛᱟᱦᱮᱸ ᱠᱟᱱᱟ ᱛᱚ, ᱟᱨ ᱟᱞᱮ ᱫᱚ ᱫᱟᱬᱟᱱ ᱫᱚ ᱵᱟᱞᱮ ᱪᱟᱞᱟᱣ ᱠᱟᱱ ᱛᱟᱦᱮᱸᱫ, ᱛᱚ ᱨᱩᱢ ᱨᱮ ᱩᱯᱟᱹᱥ ᱞᱮᱫᱟᱞᱮ᱾ ᱩᱯᱟᱹᱥ ᱠᱟᱛᱮ, ᱢᱟᱱᱮ ᱠᱟᱹᱴᱤᱡ ᱨᱩᱢ ᱨᱮᱜᱮ ᱟᱨᱠᱤ ᱵᱷᱳᱜᱽ ᱠᱚᱞᱮ ᱡᱩᱛ ᱞᱮᱫᱟ, ᱛᱚ ᱚᱱᱟ ᱛᱟᱵᱮᱱ ᱠᱚ, ᱯᱷᱚᱞ ᱰᱚᱞ, ᱚᱱᱟ ᱠᱚ ᱡᱚᱢ ᱠᱟᱛᱮ ᱜᱤᱧ ᱛᱟᱦᱮᱸ ᱠᱟᱱᱟ᱾ ᱟᱨ ᱩᱱᱠᱩ ᱛᱚ ᱛᱟᱭᱚᱢ ᱨᱮ ᱢᱚᱥᱛᱟᱱ ᱠᱚ ᱢᱮᱱᱟᱜ ᱠᱚᱣᱟ, ᱟᱨ ᱠᱚᱱᱚᱠ ᱫᱚ ᱵᱟᱭ ᱦᱮᱡ ᱟᱠᱟᱱᱟ, ᱚᱱᱤᱛᱟ ᱫᱤ ᱦᱚᱸ ᱵᱟᱭ ᱦᱮᱡ ᱟᱠᱟᱱᱟ, ᱟᱨ ᱚᱢᱤᱛᱟ ᱫᱚ ᱦᱤᱡᱩᱜ ᱛᱮ ᱫᱮᱨᱤᱜ ᱟᱭ, ᱥᱟᱢᱚᱞᱤ ᱯᱷᱳᱱ ᱵᱟᱭ ᱛᱩᱞᱟᱹᱣ ᱮᱫᱟ᱾ ᱵᱟᱞᱮ ᱵᱟᱲᱟᱭᱟ ᱢᱟᱱᱮ ᱛᱤᱨᱮᱠᱚ ᱦᱤᱡᱩᱜᱼᱟ ᱵᱟᱠᱚ ᱦᱤᱡᱩᱜᱼᱟ, ᱛᱤᱨᱮ ᱢᱟᱱᱮ ᱚᱢᱤᱛᱟ ᱟᱨ ᱥᱟᱢᱚᱞᱤ ᱫᱚ ᱦᱤᱡᱩᱜ ᱠᱟᱱᱟ ᱥᱮ ᱵᱟᱝ᱾ ᱚᱢᱤᱛᱟ ᱫᱚ ᱠᱟᱹᱴᱤᱡ ᱫᱮᱨᱤᱜ ᱛᱟᱭᱟ, ᱛᱚ ᱟᱞᱮ ᱞᱮ ᱪᱟᱞᱟᱣ ᱦᱟᱛᱟᱲᱚᱜᱼᱟ ᱵᱚᱱ᱾ ᱚᱸᱰᱮ ᱵᱤᱥᱥᱚᱵᱷᱟᱨᱚᱛᱤ ᱠᱮᱱᱴᱤᱱ ᱢᱮᱱᱟᱜᱼᱟ, ᱛᱚ ᱚᱸᱰᱮ ᱜᱮ᱾ ᱴᱷᱤᱠ ᱜᱮᱭᱟ ᱛᱟᱦᱚᱞᱮ ᱪᱚᱞᱚ᱾ ᱠᱮᱱᱴᱤᱱ ᱛᱟᱞᱮ ᱟᱨ ᱚᱸᱰᱮ ᱞᱮ ᱡᱚᱢ ᱞᱟᱹᱜᱤᱫ ᱞᱮ᱾ ᱢᱳᱥᱩᱢᱤ ᱪᱮᱫ ᱠᱚ ᱞᱟᱹᱭᱟ, ᱚᱸᱰᱮ ᱚᱰᱟᱨ ᱦᱚᱴᱚ ᱠᱟᱫᱟᱭ, ᱪᱟᱣᱢᱤᱱ ᱞᱮ ᱡᱚᱢ ᱞᱟᱹᱜᱤᱫ᱾ ᱞᱮ ᱞᱟᱸᱫᱟᱭᱮᱫᱟ ᱮᱠᱫᱚᱢ᱾ ᱳᱦ, ᱠᱤ ᱞᱚᱡᱡᱟ᱾ ᱩᱱᱤ ᱢᱤᱫᱴᱮᱡ ᱡᱚᱲ ᱠᱩᱲᱤ ᱡᱷᱤᱸᱜᱟᱹ ᱵᱟᱝ ᱵᱚᱞᱚ᱾ ᱡᱚᱢ ᱦᱮᱡ ᱠᱟᱱᱟ ᱟᱨᱦᱚᱸ ᱡᱚᱛᱚ ᱡᱚᱢ ᱠᱚ ᱫᱷᱩᱨᱟᱹᱣ ᱠᱟᱱᱟ ᱠᱚ᱾ ᱟᱨ ᱛᱟᱨᱟ ᱜᱟᱯᱟ ᱥᱚᱱᱤᱵᱟᱨ ᱱᱟ? ᱱᱚᱣᱟ ᱫᱚ ᱤᱧ ᱧᱩᱛᱩᱢ ᱛᱮᱠᱚ ᱦᱟᱛᱟᱣ ᱠᱟᱫᱟ, ᱠᱤᱱᱛᱩ ᱤᱧ ᱫᱚ ᱵᱟᱹᱧ ᱡᱚᱢᱟ᱾ ᱱᱚᱣᱟ ᱫᱚ ᱡᱟᱦᱟᱸᱭ ᱜᱮ ᱦᱟᱸᱜ ᱠᱚ ᱡᱚᱢᱟ ᱠᱚ ᱦᱟᱸᱜ᱾ ᱛᱩᱞᱟᱹᱣ ᱢᱮᱭᱟ ᱞᱮ ᱠᱤᱱᱛᱩ᱾ ᱠᱚᱭ ᱵᱟᱲᱟ ᱠᱚᱣᱟᱧ᱾ ᱮᱠᱞᱟ ᱮᱠᱞᱟ᱾ ᱚᱸᱰᱮ ᱛᱚᱨᱟ ᱦᱟᱱᱮ ᱚᱸᱰᱮ ᱵᱟᱨᱛᱷᱰᱮ ᱜᱟᱨᱞ ᱢᱮᱱᱟᱭᱟ᱾ ᱟᱥᱚᱞᱮ ᱵᱟᱭᱨᱮ ᱞᱮ ᱫᱩᱲᱩᱵ ᱠᱟᱱᱟ, ᱱᱚᱸᱰᱮ ᱢᱚᱡᱽ ᱛᱮ ᱞᱟᱭᱤᱴ, ᱢᱟᱱᱮ ᱢᱤᱫᱴᱮᱱ ᱜᱮ ᱞᱟᱭᱤᱴ ᱢᱮᱱᱟᱜᱼᱟ᱾ ᱵᱳᱭ ᱵᱟᱝ ᱠᱟᱱᱟ? ᱢᱚᱡᱽ ᱵᱟᱞᱮ ᱧᱮᱞᱚᱜ ᱠᱟᱱᱟ᱾ ᱟᱫᱚ ᱵᱟᱞᱮ ᱥᱟᱦᱚᱵᱟ᱾ ᱢᱟᱱᱮ ᱦᱚᱲ ᱫᱚᱞᱮ ᱥᱟᱦᱚᱵᱟ, ᱠᱤᱱᱛᱩ ᱢᱤᱫ ᱥᱟᱶᱛᱮ ᱱᱚᱝᱠᱟ ᱫᱩᱲᱩᱵ ᱵᱟᱝ ᱜᱟᱱᱚᱜ ᱛᱟᱞᱮᱭᱟ᱾ ᱯᱩᱱᱭᱟᱹ ᱠᱟᱛᱮ ᱢᱮᱱᱟᱜᱼᱟ᱾ ᱤᱝᱞᱤᱥ, ᱥᱟᱣᱩᱛᱷ, ᱟᱫᱚ ᱵᱟᱞᱮ ᱥᱟᱦᱚᱵᱟᱞᱮ᱾ ᱛᱚ ᱚᱸᱰᱮ ᱟᱞᱮ ᱟᱨ ᱚᱸᱰᱮ ᱠᱤᱪᱷᱩ ᱠᱷᱚᱱ ᱠᱚ ᱚᱱᱮ ᱚᱸᱰᱮ᱾ ᱩᱱᱤ ᱦᱚᱲ ᱧᱮᱞ ᱛᱮᱜᱮᱧ ᱵᱩᱡᱷᱟᱹᱣ ᱠᱮᱜᱼᱟ᱾ ᱥᱟᱹᱜᱩᱱ ᱚᱠᱚᱭ ᱠᱚ ᱫᱩᱲᱩᱵ ᱠᱟᱱᱟ? ᱥᱟᱹᱜᱩᱱ ᱢᱮᱱᱟᱭᱟ, ᱥᱟᱫᱷᱤᱱ ᱢᱮᱱᱟᱭᱟ, ᱟᱨ ᱵᱤᱥᱱᱩ ᱢᱮᱱᱟᱭᱟ, ᱟᱨ ᱟᱢ ᱜᱮᱢ ᱮᱥᱮᱫ ᱠᱮᱫ ᱠᱚᱣᱟ ᱥᱚᱧᱡᱚᱭ ᱛᱟᱹᱠᱤᱱ ᱢᱟ᱾ ᱦᱮᱸ, ᱚᱱᱟᱛᱮᱧ ᱮᱥᱮᱫ ᱠᱮᱫ ᱠᱤᱱᱟ, ᱚᱱᱟᱛᱮ ᱪᱷᱟᱛᱟ ᱛᱮ᱾ ᱟᱨ ᱚᱱᱟ ᱫᱷᱟᱨᱮ ᱢᱮᱱᱟᱭᱟ, ᱱᱚᱣᱟ ᱫᱷᱟᱨᱮ ᱢᱮᱱᱟᱭᱟ ᱥᱟᱜᱮᱱ᱾ ᱵᱮᱥᱛᱚ ᱜᱮᱭᱟᱭ ᱱᱩᱭ ᱫᱚ᱾ ᱟᱨ ᱳᱭ ᱛᱚᱨᱟ ᱵᱤᱥᱱᱩ, ᱩᱱᱤ, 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 ᱩᱱᱤ᱾ ᱪᱤᱠᱟᱹᱭᱮᱱᱟ? ᱢᱟ ᱛᱟᱲᱟᱛᱟᱲᱤ ᱯᱳᱡᱽ ᱦᱚᱫ ᱢᱮ᱾ ᱛᱚ ᱴᱷᱤᱠ ᱜᱮᱭᱟ, ᱡᱚᱢ ᱞᱮᱜᱮ ᱠᱚ᱾ ᱛᱚ ᱜᱟᱛᱮ ᱠᱚ, ᱨᱩᱢᱤᱧ ᱦᱮᱡ ᱮᱱᱟ ᱟᱨ ᱡᱚᱛᱚ ᱦᱚᱲ ᱜᱮᱞᱮ ᱦᱮᱡ ᱮᱱᱟᱞᱮ, ᱥᱟᱸᱜᱮ ᱦᱚᱲ ᱞᱮ ᱛᱟᱦᱮᱸ ᱠᱟᱱᱟ, ᱛᱚ ᱵᱟᱹᱲᱛᱤ ᱞᱮ ᱤᱱᱡᱚᱭᱮᱫ ᱛᱟᱦᱮᱸ, ᱚᱱᱟ ᱦᱚᱛᱮᱡ ᱛᱮ ᱛᱩᱞᱟᱹᱣ ᱨᱮᱱ ᱦᱚᱲ ᱵᱟᱠᱚ ᱛᱟᱦᱮᱸ ᱠᱟᱱᱟ ᱟᱨᱠᱤ᱾ ᱛᱚ ᱚᱱᱟ ᱦᱚᱛᱮᱡ ᱛᱮ ᱟᱨᱚ ᱟᱹᱰᱤ ᱠᱤᱪᱷᱩ ᱢᱟᱱᱮ ᱠᱷᱮᱞ ᱠᱟᱫᱟᱞᱮ, ᱞᱩᱰᱩ ᱠᱚᱞᱮ ᱠᱷᱮᱞᱮᱫ ᱛᱟᱦᱮᱸᱫ ᱞᱮ, ᱟᱹᱰᱤ ᱜᱷᱟᱹᱲᱤᱡ ᱞᱮ ᱛᱟᱦᱮᱸ ᱠᱟᱱᱟ ᱟᱨᱠᱤ, ᱢᱚᱡᱟ ᱵᱟᱲᱟᱭᱮᱫ ᱛᱟᱦᱮᱸᱫ ᱞᱮ ᱠᱟᱹᱴᱤᱡ, ᱥᱟᱸᱜᱮ ᱦᱚᱲ ᱛᱟᱦᱮᱸ ᱞᱮᱱᱠᱷᱟᱱ ᱡᱟ ᱦᱩᱭᱩᱜᱼᱟ᱾ ᱟᱨ ᱞᱟᱦᱟ ᱨᱮᱜᱮᱧ ᱞᱟᱹᱭ ᱠᱟᱜ ᱯᱮᱭᱟ ᱡᱮ ᱟᱞᱮ ᱢᱤᱫ ᱢᱟᱱᱮ ᱠᱞᱟᱥᱢᱮᱴ ᱫᱚ ᱱᱚᱣᱟ ᱜᱮ ᱯᱷᱟᱥᱴ ᱴᱟᱭᱤᱢ ᱠᱟᱱ ᱛᱟᱞᱮᱭᱟ, ᱱᱚᱝᱠᱟ ᱵᱷᱟᱵᱮ ᱛᱤᱥ ᱦᱚᱸ ᱵᱟᱞᱮ ᱜᱟᱛᱮ ᱵᱟᱲᱟ ᱟᱠᱟᱱ ᱛᱟᱦᱮᱸᱫ ᱞᱮ᱾ ᱢᱳᱣᱥᱩᱢᱤ ᱵᱟᱨᱛᱷᱰᱮ ᱠᱷᱚᱱᱟᱜ ᱜᱮ ᱮᱱᱛᱮ ᱮᱱᱦᱤᱞᱳᱜ ᱡᱮᱫᱤᱱ ᱠᱮᱠ ᱞᱮ ᱜᱮᱫ ᱦᱚᱪᱚ ᱠᱮᱫᱟ, ᱮᱱᱦᱤᱞᱳᱜ ᱠᱷᱚᱱᱟᱜ ᱜᱮ ᱱᱚᱝᱠᱟ ᱮᱦᱚᱵ ᱮᱱᱟ᱾ ᱟᱨ ᱱᱚᱣᱟ ᱞᱟᱦᱟ ᱱᱚᱝᱠᱟ ᱵᱷᱟᱵᱮ ᱛᱤᱥ ᱦᱚᱸ ᱵᱟᱝ, ᱢᱟᱱᱮ, ᱵᱟᱞᱮ ᱜᱟᱛᱮ ᱵᱟᱲᱟ ᱟᱠᱟᱱᱟ ᱟᱞᱮ ᱫᱚ᱾ ᱛᱚ ᱪᱮᱫ ᱤᱧ ᱞᱟᱹᱭᱟ, ᱟᱹᱰᱤ ᱢᱚᱡᱽ ᱤᱧ ᱟᱹᱭᱠᱟᱹᱣ ᱮᱫᱟ, ᱡᱚᱛᱚ ᱠᱷᱚᱱᱟᱜ ᱨᱟᱹᱥᱠᱟᱹᱧ ᱟᱹᱭᱠᱟᱹᱣ ᱮᱫᱟ᱾ ᱢᱟᱱᱮ, ᱥᱟᱜᱮᱱ ᱟᱨ ᱥᱟᱫᱷᱤᱱ ᱩᱱᱠᱤᱱ ᱫᱚ ᱞᱟᱦᱟ ᱚᱱᱠᱟ ᱵᱷᱟᱵᱮ ᱵᱟᱹᱠᱤᱱ ᱢᱮᱥᱟ ᱵᱟᱲᱟ ᱟᱠᱟᱱᱟ ᱟᱞᱮ ᱥᱟᱞᱟᱜ᱾ ᱛᱚ ᱮᱱᱦᱤᱞᱳᱜ ᱠᱷᱚᱱᱟᱜ ᱫᱚ, ᱢᱟᱱᱮ, ᱡᱮᱫᱤᱱ ᱠᱮᱠ ᱞᱮ ᱜᱮᱫ ᱦᱚᱪᱚ ᱠᱮᱫᱟ, ᱮᱱᱦᱤᱞᱳᱜ ᱠᱷᱚᱱᱟᱜ ᱫᱚ ᱫᱚᱢᱮ ᱠᱤᱱ ᱢᱮᱥᱟ ᱟᱠᱟᱱᱟ᱾ ᱛᱚ ᱡᱟᱠ ᱜᱮ, ᱨᱩᱢ ᱞᱮ ᱦᱮᱡ ᱮᱱᱟᱞᱮ, ᱡᱚᱢ ᱦᱚᱪᱚ ᱠᱮᱫ ᱞᱮᱭᱟᱭ, ᱪᱟᱣᱢᱤᱱ ᱮ ᱡᱚᱢ ᱦᱚᱪᱚ ᱠᱮᱫ ᱞᱮᱭᱟ, ᱛᱟᱨᱯᱚᱨᱮ ᱪᱤᱠᱮᱱ ᱠᱟᱴᱞᱮᱴ ᱮ ᱡᱚᱢ ᱦᱚᱪᱚ ᱠᱮᱫ ᱞᱮᱭᱟ᱾ ᱪᱤᱠᱮᱱ ᱠᱟᱴᱞᱮᱴ ᱫᱚ ᱡᱟᱹᱱᱤᱡ ᱠᱷᱟᱱ ᱫᱚ ᱯᱨᱤᱛᱤ, ᱩᱱᱤ ᱠᱤᱨᱤᱧ ᱠᱮᱫᱟᱭ᱾ ᱛᱚ ᱳᱭ, ᱟᱨ ᱤᱧ ᱦᱚᱸ, ᱢᱟᱱᱮ, ᱠᱷᱩᱵ ᱮᱠᱴᱟ ᱵᱮᱥ ᱵᱟᱹᱱᱩᱧᱟ, ᱵᱚᱦᱚᱜ ᱦᱟᱹᱥᱩ ᱠᱟᱛᱮᱧ ᱵᱷᱩᱞ ᱮᱱᱟ ᱦᱚᱞᱟᱱᱚᱜ᱾ ᱩᱯᱟᱹᱥ ᱵᱟᱲᱟ ᱦᱩᱭ ᱞᱮᱱᱟ ᱛᱚ, ᱚᱱᱟ ᱦᱚᱛᱮᱡ ᱛᱮ ᱛᱮᱦᱮᱧ ᱫᱚ, ᱢᱟᱱᱮ, ᱩᱱᱟᱹᱜ ᱵᱟᱹᱧ ᱡᱚᱢ ᱞᱮᱫᱟ᱾ ᱮᱢᱱᱤ ᱛᱮ ᱯᱷᱟᱥᱴ ᱯᱷᱩᱰ ᱡᱚᱢ ᱟᱯᱟᱛᱚᱛᱚᱧ ᱞᱟᱹᱭᱫᱟ ᱵᱚᱱᱫᱚ ᱦᱟᱛᱟᱲ ᱠᱟᱹᱫᱟᱹᱧ᱾ ᱟᱨ ᱚᱢᱤᱛᱟ ᱯᱷᱩᱪᱠᱟᱭ ᱫᱚᱦᱚ ᱟᱠᱟᱫᱤᱧᱟ᱾ ᱚᱱᱟᱜᱤᱧ ᱞᱟᱹᱭᱫᱟ ᱡᱚᱢᱟᱹᱧ ᱥᱮ ᱵᱟᱝ, ᱛᱚ ᱞᱟᱡ ᱪᱮᱫᱠᱟ ᱪᱚᱧ ᱟᱹᱭᱠᱟᱹᱣ ᱮᱫᱟ, ᱛᱚ ᱫᱮᱠᱷᱟ ᱡᱟᱠ᱾ ᱛᱚ ᱪᱮᱫ ᱛᱟᱦᱞᱮᱧ ᱞᱟᱹᱭᱟ, ᱴᱷᱤᱠ ᱜᱮᱭᱟ ᱛᱟᱦᱞᱮ, ᱡᱚᱛᱚ ᱦᱚᱲ ᱜᱮ ᱥᱟᱹᱜᱩᱱ ᱧᱤᱫᱟᱹ᱾ ᱟᱹᱰᱤᱜᱟᱱ ᱵᱟᱡᱟᱣᱮᱱᱟ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱟᱹᱰᱤ ᱫᱤᱱ ᱯᱚᱨ, ᱢᱟᱱᱮ, ᱟᱯᱮ ᱥᱟᱞᱟᱜ ᱤᱧ ᱧᱟᱯᱟᱢ ᱠᱟᱱᱟ, ᱚᱱᱟ ᱦᱚᱛᱮᱡ ᱛᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱯᱚᱨᱤᱠᱠᱷᱟ ᱪᱟᱞᱟᱜ ᱠᱟᱱ ᱛᱟᱞᱮᱭᱟ ᱛᱚ, ᱚᱱᱟ ᱦᱚᱛᱮᱡ ᱛᱮ, ᱢᱟᱱᱮ, ᱵᱟᱹᱧ ᱢᱮᱱᱴᱮᱱ ᱫᱟᱲᱮᱭᱟᱜ ᱠᱟᱱᱟ ᱦᱟᱱᱛᱮ ᱱᱟᱛᱮ᱾ ᱛᱚ ᱴᱷᱤᱠ ᱜᱮᱭᱟ ᱛᱟᱦᱞᱮ ᱢᱟ, ᱥᱟᱱᱟᱢ ᱠᱚᱜᱮ ᱟᱨᱚ ᱢᱤᱫ ᱫᱷᱟᱣ ᱢᱩᱪᱟᱹᱫ ᱨᱮ ᱡᱚᱦᱟᱨ, ᱱᱟᱯᱟᱭ ᱛᱮ ᱛᱟᱦᱮᱱ ᱯᱮ ᱟᱨ ᱤᱧ ᱦᱚᱸ ᱱᱟᱯᱟᱭ ᱛᱤᱧ ᱛᱟᱦᱮᱱᱟ᱾